ᱵᱮᱨᱮᱫ ᱢᱮ, ᱥᱤᱧ ᱪᱟᱸᱫᱚᱭ ᱨᱟᱠᱟᱵ ᱮᱱᱟ, ᱱᱤᱛ ᱦᱚᱸ ᱜᱤᱛᱤᱡ ᱟᱠᱟᱱ ᱜᱮᱭᱟᱢ? ᱪᱟᱥ ᱠᱟᱹᱢᱤ ᱫᱚ ᱪᱤᱞᱤ ᱵᱟᱵᱟᱭ ᱪᱟᱞᱟᱜᱼᱟ? ᱮ ᱵᱮᱴᱟ, ᱵᱮᱨᱮᱫ ᱢᱮ, ᱥᱮᱛᱟᱜ ᱮᱱᱟ, ᱛᱤᱱᱟᱹᱜ ᱮᱢ ᱜᱤᱛᱤᱡ ᱠᱚᱜᱼᱟ? ᱡᱚᱦᱟᱨ ᱜᱟᱛᱮ ᱠᱚ, ᱧᱮᱞ ᱠᱮᱫᱟ ᱯᱮ ᱛᱚ? ᱦᱚᱲ ᱫᱚ ᱮᱞᱟᱨᱟᱢ ᱥᱟᱰᱮ ᱛᱮᱠᱚ ᱵᱮᱨᱮᱫᱼᱟ ᱟᱨ ᱤᱧ ᱫᱚ ᱟᱭᱳᱣᱟᱜ ᱨᱚᱦᱮᱫ ᱛᱮᱧ ᱵᱮᱨᱮᱫᱼᱟ᱾ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱨᱮ᱾ ᱛᱮᱦᱮᱧ ᱫᱚ ᱟᱹᱛᱩ ᱨᱮᱱᱟᱜ ᱤᱧᱟᱹᱜ ᱯᱩᱨᱟᱹ ᱫᱤᱱ ᱨᱮᱱᱟᱜ ᱠᱟᱹᱢᱤᱧ ᱩᱫᱩᱜ ᱟᱯᱮᱭᱟ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ, ᱟᱹᱰᱤ ᱢᱚᱡᱟ ᱦᱤᱡᱩᱜᱼᱟ᱾ ᱰᱟᱦᱟᱨ ᱨᱮ ᱟᱹᱰᱤ ᱢᱚᱡᱟ ᱧᱟᱢᱚᱜᱼᱟ᱾ ᱡᱚᱛᱚ ᱠᱚᱜᱮ ᱧᱮᱞ ᱛᱟᱵᱚᱱ ᱯᱮ᱾ ᱜᱟᱛᱮ ᱠᱚ, ᱟᱥᱟᱲ ᱵᱚᱸᱜᱟ ᱥᱮᱴᱮᱨ ᱮᱱᱟ ᱛᱮ ᱤᱧ ᱟᱭᱳ ᱫᱚ ᱠᱚᱰᱤ ᱥᱟᱵ ᱠᱟᱛᱮ ᱵᱟᱸᱫᱽ ᱛᱮ ᱠᱟᱹᱢᱤ ᱵᱷᱮᱡᱟᱧ ᱠᱟᱱᱟ᱾ ᱱᱚᱣᱟ ᱤᱧᱟᱹᱜ ᱵᱟᱵᱟᱣᱟᱜ ᱥᱟᱭᱠᱮᱞ ᱛᱮᱧ ᱪᱟᱞᱚᱜ ᱠᱟᱱᱟ, ᱥᱟᱭᱠᱮᱞ ᱛᱮᱧ ᱪᱟᱞᱚᱜ ᱠᱟᱱᱟ᱾ ᱜᱟᱛᱮ ᱠᱚ, ᱱᱚᱣᱟ ᱥᱟᱭᱠᱮᱞ ᱫᱚ ᱤᱧ ᱠᱷᱚᱱ ᱦᱚᱸ ᱢᱟᱨᱮ ᱜᱮᱭᱟ᱾ ᱱᱚᱣᱟ ᱨᱮᱱᱟᱜ ᱪᱮᱱ ᱫᱚ ᱤᱧᱟᱹᱜ ᱢᱩᱰ ᱞᱮᱠᱟ ᱜᱮᱭᱟ, ᱛᱤᱥ ᱧᱩᱨᱩᱜᱼᱟ ᱪᱮᱫ ᱦᱚᱸ ᱴᱷᱤᱠᱟᱹ ᱵᱟᱹᱱᱩᱜᱼᱟ᱾ ᱪᱮᱫ ᱭᱟ, ᱤᱭᱩᱴᱤᱭᱩᱵ ᱨᱮ ᱥᱟᱭᱠᱮᱞ ᱵᱮᱱᱟᱣ ᱮᱢ ᱪᱮᱫ ᱟᱠᱚ ᱠᱟᱱᱟ ᱥᱮ ᱪᱮᱫ? ᱵᱟᱝ ᱭᱟ, ᱤᱧᱟᱹᱜ ᱠᱚᱥᱴᱚ ᱡᱤᱭᱚᱱᱤᱧ ᱩᱫᱩᱜ ᱟᱠᱚ ᱠᱟᱱᱟ, ᱯᱟᱞᱮᱱ ᱧᱮᱞ ᱠᱟᱛᱮ ᱠᱚ ᱥᱟᱵᱥᱠᱨᱟᱭᱤᱵ ᱠᱟᱜᱼᱟ᱾ ᱪᱮᱫ ᱭᱟ, ᱠᱩᱲᱤ ᱞᱮᱠᱟ ᱦᱳᱲᱳ ᱨᱚᱦᱚᱭ ᱫᱟ? ᱪᱤᱠᱟ ᱠᱟᱜ ᱟᱢ ᱭᱟ? ᱰᱟᱣᱜᱟᱣ ᱡᱟᱞᱟ, ᱟᱹᱰᱤ ᱡᱟᱞᱟ ᱨᱚᱦᱚᱭ ᱦᱩᱭᱩᱜ ᱠᱟᱱᱟ᱾ ᱪᱤᱠᱟᱭᱟᱢ, ᱵᱟᱹᱦᱩ ᱦᱚᱸ ᱵᱟᱝ ᱠᱚ ᱧᱟᱢᱚᱜ ᱠᱟᱱᱟ᱾ ᱯᱤᱡᱟ ᱟᱨ ᱵᱟᱨᱜᱟᱨ ᱫᱚ ᱢᱤᱫ ᱥᱮᱫ ᱨᱮ, ᱟᱨ ᱱᱚᱣᱟ ᱟᱭᱳᱣᱟᱜ ᱛᱤ ᱛᱮ ᱵᱮᱱᱟᱣ ᱫᱟᱠᱟ ᱫᱚ ᱢᱤᱫ ᱥᱮᱫ ᱨᱮ᱾ ᱥᱤᱵᱤᱞ ᱜᱮ ᱟᱞᱟᱜᱽ ᱜᱮᱭᱟ᱾ ᱧᱮᱞᱮ ᱯᱮ ᱱᱩᱭ, ᱵᱤᱱ ᱱᱮᱣᱛᱟ ᱯᱮᱲᱟ ᱟᱞᱟᱜᱽ ᱛᱮ ᱢᱮᱱᱟᱜᱼᱟ᱾ ᱜᱟᱛᱮ ᱠᱚ, ᱤᱧᱟᱹᱜ ᱠᱟᱹᱢᱤ ᱦᱚᱸ ᱪᱟᱵᱟᱭᱮᱱᱟ, ᱟᱨ ᱵᱷᱤᱰᱤᱭᱳ ᱦᱚᱸ ᱢᱩᱪᱟᱹᱫ ᱠᱟᱛᱮ, ᱜᱟᱛᱮ ᱠᱚ, ᱤᱧ ᱞᱮᱠᱟ ᱚᱠᱚᱭ ᱠᱚ ᱦᱚᱦᱚ ᱵᱮᱨᱮᱫ ᱠᱟᱛᱮ ᱠᱟᱹᱢᱤ ᱠᱚ ᱠᱚᱞ ᱯᱮᱭᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ, ᱟᱞᱚᱯᱮ ᱦᱤᱲᱤᱧᱟ᱾ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ᱾ ᱛᱚ ᱜᱟᱛᱮ ᱠᱚ, ᱱᱚᱣᱟ ᱜᱮ ᱛᱟᱦᱮᱸ ᱠᱟᱱᱟ ᱤᱧᱟᱹᱜ ᱢᱤᱫ ᱫᱤᱱ ᱨᱮᱱᱟᱜ ᱠᱟᱹᱢᱤ ᱦᱚᱨᱟ᱾ ᱠᱟᱹᱢᱤ ᱦᱚᱸ ᱦᱩᱭᱱᱟ, ᱞᱟᱸᱫᱟ ᱦᱚᱸ ᱦᱩᱭᱱᱟ᱾ ᱟᱥᱟᱧ ᱛᱮᱦᱮᱧᱟᱜ ᱵᱷᱤᱰᱤᱭᱳ ᱯᱮ ᱠᱩᱥᱤᱭᱟᱫᱟ᱾ ᱡᱩᱫᱤ ᱯᱮ ᱠᱩᱥᱤᱭᱟᱫᱟ, ᱮᱱᱠᱷᱟᱱ ᱞᱚᱜᱚᱱ ᱛᱮ ᱞᱟᱭᱤᱠ ᱯᱮ, ᱟᱨ ᱠᱚᱢᱮᱱᱴ ᱨᱮ ᱞᱟᱹᱭ ᱯᱮ ᱟᱯᱮ ᱥᱮᱛᱟᱜ ᱪᱮᱫ ᱪᱤᱠᱟᱹ ᱛᱮᱯᱮ ᱵᱮᱨᱮᱫᱼᱟ? ᱮᱞᱟᱢ ᱛᱮ ᱥᱮ ᱟᱭᱳᱣᱟᱜ ᱨᱚᱦᱮᱫ ᱛᱮ? ᱟᱨᱦᱚᱸ ᱱᱚᱝᱠᱟᱱ ᱵᱷᱤᱰᱤᱭᱳ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ᱾